ᱵᱷᱤᱰᱤᱭᱳ ᱯᱮ ᱧᱮᱧᱮᱞ ᱠᱟᱱ ᱥᱩᱨ ᱥᱟᱺᱜᱤᱧ ᱥᱟᱱᱟᱢ ᱫᱤᱥᱚᱢ ᱯᱮᱲᱟ ᱠᱚᱣᱟᱜ ᱜᱮ ᱟᱨᱦᱚᱸ ᱛᱮᱦᱮᱧᱟᱜ ᱱᱟᱣᱟᱱᱟᱜ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱟᱨ ᱥᱟᱶᱛᱮ ᱤᱧᱟᱹᱜ ᱢᱟᱱᱚᱛ ᱡᱚᱦᱟᱨ ᱦᱚᱸᱧ ᱪᱟᱞ ᱟᱯᱮ ᱠᱟᱱᱟ᱾ ᱫᱤᱥᱚᱢ ᱯᱮᱲᱟ ᱠᱚ, ᱛᱮᱦᱮᱧ ᱫᱚ ᱜᱚᱰᱰᱟ ᱡᱮᱞᱟ ᱨᱮᱭᱟᱜ ᱵᱟᱨᱤᱡᱳᱨ ᱯᱨᱚᱠᱷᱚᱸᱰ ᱚᱱᱛᱚᱨᱜᱚᱛ ᱚᱠᱟ ᱫᱚ ᱯᱟᱦᱟᱲᱯᱩᱨ ᱟᱛᱳ ᱢᱮᱱᱟᱜ, ᱟᱨ ᱚᱸᱰᱮ ᱯᱟᱦᱟᱲᱯᱩᱨ ᱟᱛᱳ ᱨᱮ ᱚᱠᱟ ᱠᱚᱭᱞᱟ ᱠᱷᱟᱫᱟᱱ ᱢᱮᱱᱟᱜ ᱥᱮ ᱠᱚᱭᱞᱟ ᱠᱷᱟᱫᱟᱱ ᱛᱮ ᱢᱮᱱᱟᱜ, ᱟᱨ ᱠᱚᱭᱞᱟ ᱠᱷᱟᱫᱟᱱ ᱨᱮ ᱤᱥᱤᱮᱞ ᱫᱣᱟᱨᱟ ᱚᱠᱟ ᱟᱹᱫᱤᱵᱟᱹᱥᱤ ᱠᱚ ᱥᱮ ᱦᱚᱲ ᱦᱚᱯᱚᱱ ᱠᱚ, ᱚᱸᱰᱮᱱ ᱠᱚ ᱦᱚᱲ ᱠᱚ ᱦᱟᱥᱟ ᱡᱟᱭᱜᱟ ᱡᱟᱹᱢᱤᱱ ᱠᱚ ᱨᱮᱡ ᱦᱚᱪᱚᱜ ᱠᱟᱱ, ᱚᱱᱟ ᱵᱟᱠᱷᱨᱟ ᱛᱮᱜᱮ ᱵᱚᱱ ᱜᱟᱞᱢᱟᱨᱟᱣᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚᱴᱷᱮᱱ ᱟᱨᱚᱡᱽ ᱢᱮᱱᱟᱜᱼᱟ ᱡᱮ ᱱᱚᱣᱟ ᱵᱷᱤᱰᱤᱭᱳ ᱨᱮ ᱞᱟᱦᱟ ᱥᱮᱱ ᱡᱚᱲᱟᱣ ᱛᱟᱦᱮᱱ ᱯᱮ᱾ ᱩᱱᱠᱩ ᱟᱛᱳ ᱢᱟᱹᱡᱷᱤ ᱯᱟᱨᱜᱟᱱᱟ ᱵᱟᱹᱭᱥᱤ, ᱩᱱᱠᱩᱣᱟᱜ ᱞᱟᱦᱟ ᱥᱮᱫ ᱨᱮᱭᱟᱜ ᱪᱮᱫ ᱠᱚ ᱠᱟᱹᱢᱤ ᱦᱚᱨᱟ ᱥᱮ ᱛᱤᱱᱟᱹᱜ ᱦᱟᱹᱨᱤᱡ ᱠᱚ ᱥᱟᱠᱥᱮᱥᱚᱜ ᱠᱟᱱᱟ, ᱟᱨ ᱥᱮ ᱚᱠᱟ ᱤᱥᱤᱮᱞ ᱠᱳᱢᱯᱟᱱᱤ ᱥᱮ ᱥᱚᱨᱠᱟᱨ ᱴᱷᱮᱱ ᱪᱮᱫ ᱯᱨᱚᱵᱷᱟᱣ ᱯᱟᱲᱟᱜ ᱠᱟᱱᱟ, ᱛᱤᱱᱟᱹᱜ ᱟᱸᱴ ᱯᱨᱚᱵᱷᱟᱣ ᱯᱟᱲᱟᱣᱱᱟ ᱟᱨ ᱪᱮᱫ ᱠᱚ ᱜᱷᱚᱴᱱᱟ ᱦᱩᱭᱱᱟ, ᱚᱱᱟ ᱱᱚᱣᱟ ᱵᱷᱤᱰᱤᱭᱳ ᱨᱮ ᱡᱚᱛᱚᱧ ᱞᱟᱹᱭ ᱟᱵᱚᱱᱟ᱾ ᱛᱚᱵᱮ ᱠᱷᱟᱱ ᱞᱟᱦᱟᱨᱮ ᱚᱸᱰᱮᱱᱟᱜ ᱚᱠᱟ ᱫᱩᱯᱲᱩᱵ ᱨᱮ ᱱᱟᱜ ᱢᱤᱫ ᱵᱷᱤᱰᱤᱭᱳᱧ ᱩᱫᱩᱜ ᱟᱵᱚᱱᱟ, ᱟᱨ ᱤᱱᱟᱹ ᱛᱟᱭᱚᱢ ᱚᱱᱟ ᱞᱟᱦᱟ ᱥᱮᱫ ᱫᱚ ᱟᱨᱦᱚᱸ ᱵᱚᱱ ᱠᱟᱛᱷᱟᱭᱟ᱾ नहीं, हिंदी मत पढ़ाइएगा ज़्यादा और इंग्लिश भी ज़्यादा मत पढ़ाइएगा ज़्यादा, जो कि उसका जो सीमा रहता है बस उतना ही पढ़ाइएगा और अपना लैंग्वेज पे ज़्यादा ध्यान फोकस मारिएगा। फायदा है अपना भाषा को लेके, लोगों को शर्म आता है पर हमको तो खुशी आता है। और यही बात है कि मैं यहाँ पर आई हूँ, क्या क्या बोलते हैं हम तो कुछ नहीं समझते हैं, पता नहीं कोई कोई डांटते हैं कि अच्छा बोलते हैं कि गलत बोलते हैं, वो भी कुछ समझ में नहीं आता है, तो अच्छा लगता है ऐसे। आप लोग कर सकते हैं, कोई भी आया बाहर से, आप लोग का साथ में अन्याय कर रहे हैं, उसको अपना भाषा में बोलिए, अरे दो चार को और आवा और उनके घेर के मारे को, ऐसे आप अपना भाषा में मतलब कुछ बोल के आप लोग आदमी को बुला सकते हैं। हिंदी में बोलिएगा तो अगला तो समझ लेगा, भाग जाएगा। इसीलिए अपना संथाली बोल रहे हैं, बहुत अच्छा है। और अपना भाषा को नहीं छोड़िएगा। और मैं इतना ही बोल के अपना वाणी को विराम करती हूँ। ᱵᱷᱟᱨᱚᱛ ᱨᱮᱭᱟᱜ ᱥᱩᱯᱨᱤᱢ ᱠᱳᱨᱴ ᱩᱱᱤᱭ ᱢᱮᱱ ᱮᱫᱟ ᱡᱮ ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱡᱩᱫᱤ ᱵᱟᱧᱪᱟᱜᱼᱟ, ᱛᱟᱦᱞᱮ ᱩᱱᱠᱩᱣᱟᱜ ᱟᱠᱚᱣᱟᱜ ᱚᱥᱛᱤᱛᱛᱚ ᱵᱟᱧᱪᱟᱣ ᱦᱩᱭᱩᱜᱼᱟ᱾ ᱟᱨ ᱛᱤᱦᱤᱧ ᱟᱵᱚᱨᱮᱱ ᱡᱚᱱᱯᱨᱚᱛᱤᱱᱤᱫᱷᱤ ᱟᱹᱫᱤᱵᱟᱹᱥᱤ ᱠᱚᱣᱟᱜ ᱚᱥᱛᱤᱛᱛᱚ ᱪᱟᱵᱟᱭ ᱨᱮᱠᱚ ᱞᱟᱜᱟᱣ ᱟᱠᱟᱱᱟ᱾ ᱢᱤᱫᱴᱮᱱ ᱡᱮᱞᱟ ᱨᱮᱭᱟᱜ ᱵᱟᱨᱭᱟ ᱯᱨᱚᱠᱷᱚᱸᱰ, ᱡᱟᱦᱟᱸ ᱫᱚ ᱟᱯᱮ ᱯᱮ ᱯᱟᱲᱟᱜ ᱠᱟᱱᱟ, ᱥᱩᱱᱫᱚᱨ ᱯᱟᱦᱟᱲᱤ ᱟᱨ ᱵᱳᱣᱟᱨᱤᱡᱳᱲ, ᱱᱚᱣᱟ ᱫᱚ ᱯᱟᱸᱪᱣᱤ ᱚᱱᱩᱥᱩᱪᱤ ᱪᱷᱮᱛᱨᱚ ᱠᱚ ᱢᱮᱛᱟᱜ ᱠᱟᱱᱟ᱾ ᱥᱩᱯᱨᱤᱢ ᱠᱳᱨᱴ ᱟᱜ ᱡᱟᱡᱽᱢᱮᱱᱴ ᱮ ᱢᱮᱱᱫᱟ ᱡᱮ ᱯᱟᱸᱪᱣᱤ ᱚᱱᱩᱥᱩᱪᱤ ᱪᱷᱮᱛᱨᱚ ᱨᱮ ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨᱟᱜ 1 ᱤᱧᱪ ᱦᱚᱸ ᱡᱚᱢᱤᱱ ᱵᱟᱹᱱᱩᱜ ᱛᱟᱭᱟ᱾ ᱛᱟᱦᱞᱮ ᱱᱚᱣᱟ ᱡᱮ ᱛᱤᱦᱤᱧ ᱥᱚᱨᱠᱟᱨᱤ ᱯᱨᱚᱡᱮᱠᱴ ᱵᱮᱱᱟᱜ ᱠᱟᱱᱟ, ᱥᱚᱨᱠᱟᱨᱤ ᱭᱳᱡᱚᱱᱟ ᱠᱚ ᱠᱟᱨᱭᱟᱱᱣᱚᱭᱚᱱ ᱫᱟ, ᱱᱚᱣᱟ ᱡᱟᱭᱜᱟ ᱚᱠᱚᱭ ᱮᱢᱟᱭ ᱠᱟᱱᱟ? ᱱᱚᱣᱟ ᱡᱟᱭᱜᱟ ᱮᱠᱢᱟᱛᱨᱚ ᱟᱛᱳ ᱢᱟᱹᱡᱷᱤ ᱵᱟᱵᱟ ᱥᱮ ᱟᱛᱳ ᱢᱟᱹᱡᱷᱤ ᱵᱟᱹᱭᱥᱤ ᱪᱷᱟᱲᱟ ᱩᱱᱤᱭᱟᱜ ᱵᱮᱜᱚᱨ ᱯᱟᱨᱢᱤᱥᱚᱱ ᱛᱮ ᱩᱱᱤ ᱚᱱᱟ ᱞᱮᱵᱮᱫ ᱜᱮ ᱵᱟᱭ ᱞᱮᱵᱮᱫ ᱫᱟᱲᱮᱭᱟᱜᱼᱟ᱾ ᱛᱟᱦᱞᱮ ᱵᱚᱱ ᱵᱩᱡᱷᱟᱹᱣ ᱠᱮᱭᱟ, ᱛᱮᱦᱮᱧ ᱟᱵᱚᱣᱟᱜ ᱥᱚᱝᱵᱤᱫᱷᱟᱱ ᱨᱮ ᱠᱮᱴᱮᱡ ᱫᱟᱲᱮ ᱛᱟᱦᱮᱱ ᱛᱩᱞᱩᱡ, ᱥᱩᱯᱨᱤᱢ ᱠᱳᱨᱴ ᱟᱜ ᱠᱮᱴᱮᱡ ᱫᱟᱲᱮ ᱛᱟᱦᱮᱱ ᱛᱩᱞᱩᱡ, ᱛᱮᱦᱮᱧ ᱟᱵᱚᱣᱟᱜ ᱦᱟᱥᱟ ᱡᱩᱢᱤ ᱡᱟᱭᱜᱟ ᱱᱤᱞᱟᱢᱚᱜ ᱠᱟᱱᱟ, ᱚᱱᱟ ᱨᱮᱱ ᱜᱟᱸᱰᱟᱨ ᱚᱠᱚᱭ ᱠᱟᱱᱟ ᱠᱚ? ᱟᱵᱚ ᱟᱛᱳ ᱨᱮᱱ ᱜᱮ ᱡᱟᱦᱟᱸᱭ ᱚᱱᱟ ᱴᱟᱠᱟ ᱯᱚᱭᱥᱟ ᱞᱳᱵᱷ ᱛᱮ ᱢᱮᱱᱫᱟᱭ ᱡᱮ ᱤᱧ ᱫᱚ ᱤᱧᱟᱹᱜ ᱡᱟᱭᱜᱟᱧ ᱟᱹᱠᱷᱨᱤᱧ ᱫᱟ, ᱟᱢ ᱫᱚ ᱪᱮᱫ ᱪᱤᱠᱟᱹᱜ ᱛᱟᱢᱟ? ᱫᱩᱥᱮ ᱪᱟᱞᱟᱣ ᱠᱟᱛᱮ ᱦᱟᱱᱛᱮ ᱨᱮ ᱢᱤᱫᱴᱮᱱ ᱡᱟᱭᱜᱟ ᱧᱟᱢ ᱢᱮ ᱟᱨ ᱚᱱᱛᱮᱱᱟᱜ ᱟᱹᱠᱷᱨᱤᱧ ᱢᱮ, ᱟᱢᱟᱜ ᱡᱟᱭᱜᱟ ᱠᱟᱱᱟ, ᱛᱤᱱᱟᱹᱜ ᱪᱷᱚᱢᱛᱟ ᱢᱮᱱᱟᱜ ᱛᱟᱢᱟ? ᱛᱤᱦᱤᱧ ᱫᱚᱵᱚᱱ ᱠᱚᱢᱡᱳᱨ ᱠᱟᱱᱟ᱾ ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱨᱮ ᱡᱟᱦᱟᱸ ᱜᱟᱞᱢᱟᱨᱟᱣ ᱛᱟᱵᱚᱱ ᱡᱮ ᱱᱚᱣᱟ ᱫᱤᱥᱚᱢ ᱨᱮ ᱟᱹᱫᱤᱵᱟᱹᱥᱤ ᱚᱠᱚᱭ, ᱟᱹᱫᱤᱵᱟᱹᱥᱤ ᱠᱚᱣᱟᱜ ᱦᱚᱠ ᱚᱫᱷᱤᱠᱟᱨ ᱛᱤᱱᱟᱹᱜ, ᱚᱛ ᱦᱟᱥᱟ ᱚᱠᱚᱭᱟᱜ, ᱟᱨ ᱪᱮᱫ ᱞᱮᱠᱟᱛᱮ ᱚᱱᱟ ᱵᱟᱧᱪᱟᱜᱼᱟ, ᱚᱱᱟ ᱠᱚ ᱫᱩᱯᱲᱩᱵ ᱵᱟᱹᱜᱤ ᱠᱟᱛᱮ ᱛᱤᱦᱤᱧ ᱫᱚ ᱫᱤᱠᱩ ᱠᱚ ᱴᱷᱮᱡ ᱜᱟᱛᱮᱜ ᱵᱚᱱ ᱞᱟᱜᱟᱣ ᱠᱟᱱᱟ᱾ ᱫᱤᱠᱩ ᱠᱚ ᱛᱟᱞᱟᱨᱮ ᱵᱟᱯᱞᱟ ᱥᱟᱹᱜᱟᱹᱭ ᱵᱚᱱ ᱡᱚᱲᱟᱣ ᱮᱫᱟ᱾ ᱟᱨ ᱩᱱᱠᱩ ᱟᱵᱚᱨᱮᱱ ᱠᱩᱲᱤ ᱦᱚᱯᱚᱱ ᱤᱫᱤ ᱠᱟᱛᱮ ᱡᱟᱭᱜᱟ ᱡᱚᱠᱷᱚᱱᱮ ᱧᱟᱢ ᱠᱮᱫᱟ, ᱩᱱ ᱡᱚᱠᱷᱟᱡ ᱫᱚ ᱩᱱᱤ ᱜᱚᱡᱮ ᱨᱮᱭᱟᱜ ᱠᱩᱨᱩᱢᱩᱴᱩ᱾ ᱟᱨ ᱱᱚᱝᱠᱟ ᱞᱮᱠᱟᱛᱮ ᱟᱵᱚᱨᱮᱱ ᱱᱟᱣᱟ ᱡᱩᱣᱟᱹᱱ ᱠᱩᱲᱤ ᱠᱚᱲᱟ ᱠᱚᱦᱚᱸ ᱟᱹᱰᱤ ᱨᱟᱹᱥᱠᱟᱹ ᱠᱚ ᱵᱩᱡᱷᱟᱹᱣ ᱮᱫᱟ, ᱫᱤᱠᱩ ᱛᱮᱧ ᱨᱚᱲ ᱫᱟᱲᱮᱭᱟᱜ ᱠᱟᱱᱟ ᱟᱨ ᱫᱤᱠᱩ ᱛᱮ ᱡᱟᱶᱟᱭᱚᱜ ᱟᱹᱰᱤ ᱨᱟᱹᱥᱠᱟᱹ᱾ ᱜᱚᱡᱚᱜ ᱠᱟᱱᱟ ᱵᱚᱱ, ᱜᱚᱡ ᱚᱪᱚᱜ ᱠᱟᱱᱟ ᱵᱚᱱ, ᱱᱚᱣᱟ ᱦᱩᱫᱤᱥ ᱛᱟᱵᱚᱱ ᱯᱮ᱾ ᱛᱮᱦᱮᱧ ᱵᱤᱥᱮᱥ ᱠᱟᱭᱛᱮ ᱟᱞᱮ ᱡᱟᱢᱛᱟᱲᱟ ᱨᱮᱫᱚ ᱱᱟᱦᱟᱜ ᱟᱹᱰᱤ ᱠᱚᱢ, ᱛᱚᱵᱮ ᱱᱚᱣᱟ ᱯᱟᱹᱠᱩᱲ ᱥᱟᱦᱮᱵᱽᱜᱚᱸᱡᱽ ᱟᱨ ᱫᱩᱢᱠᱟᱹ ᱧᱮᱞ ᱧᱮᱞᱛᱮ ᱟᱞᱮ ᱠᱚ ᱦᱚᱸᱞᱮ ᱵᱟᱹᱭ ᱵᱟᱹᱭ ᱛᱮᱞᱮ ᱪᱮᱫ ᱤᱫᱤᱭᱮᱫᱟ᱾ ᱜᱚᱜᱚ ᱦᱚᱲ ᱯᱟᱹᱣᱨᱟᱹ ᱦᱟᱺᱰᱤ ᱨᱳᱰ ᱫᱷᱟᱨᱮ ᱨᱮ ᱟᱹᱠᱷᱨᱤᱧ᱾ ᱜᱚᱜᱚ ᱦᱚᱲ ᱨᱳᱰ ᱫᱷᱟᱨᱮ ᱨᱮ ᱯᱟᱹᱣᱨᱟᱹ ᱦᱟᱺᱰᱤ ᱟᱹᱠᱷᱨᱤᱧ ᱢᱮᱱᱛᱮ ᱫᱚ ᱩᱱᱤ ᱨᱮᱱ ᱵᱟᱵᱟ ᱦᱚᱲ ᱡᱟᱦᱟᱸᱭ ᱠᱟᱱᱟᱭ, ᱩᱱᱤ ᱫᱚ ᱠᱷᱟᱹᱞᱤ ᱱᱮᱛᱟ ᱥᱟᱢᱟᱝ ᱨᱮ ᱛᱷᱟᱭᱚᱭᱮᱫᱟ, ᱢᱟᱱᱮ ᱵᱟᱵᱟ ᱦᱚᱲ ᱦᱚᱸᱭ ᱵᱟᱝ ᱠᱟᱱᱟ ᱟᱨ ᱜᱚᱜᱚ ᱦᱚᱲ ᱦᱚᱸᱭ ᱵᱟᱝ ᱠᱟᱱᱟ᱾ ᱛᱮᱦᱮᱧ ᱱᱚᱣᱟ ᱯᱟᱦᱟᱲᱯᱩᱨ ᱟᱹᱛᱩ ᱠᱷᱚᱱ ᱨᱟᱠᱟᱵᱚᱜ ᱠᱟᱱᱟ ᱚᱠᱟ ᱫᱚ 1855-56 ᱨᱮ ᱵᱷᱚᱜᱽᱱᱟᱰᱤ ᱟᱹᱛᱩ ᱠᱷᱚᱱ ᱨᱟᱠᱟᱵ ᱞᱮᱱ, ᱩᱱ ᱡᱚᱠᱷᱮᱡ ᱫᱚ ᱟᱜ ᱥᱟᱨ ᱠᱟᱹᱯᱤ ᱛᱟᱲᱣᱟᱲᱤ ᱛᱮ᱾ ᱟᱨ ᱛᱮᱦᱮᱧ ᱱᱚᱰᱮ ᱵᱚᱱ ᱨᱟᱠᱟᱵᱮᱫ ᱠᱟᱱ ᱱᱚᱣᱟ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱞᱮᱠᱟᱛᱮ᱾ ᱟᱫᱚ ᱚᱱᱟᱛᱮ ᱛᱮᱦᱮᱧ ᱛᱤᱱᱟᱹᱜ ᱢᱟᱹᱡᱷᱤ ᱵᱟᱵᱟ ᱵᱚᱱ ᱥᱮᱴᱮᱨ ᱟᱠᱟᱱ, ᱱᱤᱭᱟᱹ ᱵᱚᱱ ᱫᱤᱥᱟᱹ ᱫᱚᱦᱚᱭᱟ᱾ ᱛᱮᱦᱮᱧᱟᱜ ᱜᱟᱞᱢᱟᱨᱟᱣ ᱠᱟᱛᱮ ᱛᱮᱦᱮᱧ ᱜᱮ ᱫᱟᱨᱟᱭᱟ ᱫᱩᱯᱲᱩᱵ ᱫᱤᱱ ᱵᱚᱱ ᱱᱮᱰᱟ ᱜᱚᱴᱟ ᱠᱟᱜᱼᱟ᱾ ᱟᱨ ᱛᱮᱦᱮᱧ ᱛᱤᱱᱟᱹᱜ ᱟᱵᱚ ᱥᱚᱸᱜᱮ ᱛᱮᱠᱚ ᱦᱮᱡ ᱟᱠᱟᱱ, ᱡᱮᱢᱚᱱ ᱫᱟᱨᱟᱭ ᱫᱚᱢ ᱫᱚ ᱱᱚᱣᱟ ᱠᱷᱚᱱ ᱟᱨᱚ ᱰᱷᱮᱨ ᱵᱚᱱ ᱦᱤᱡᱩᱜ ᱢᱟ᱾ ᱮᱱᱛᱮ ᱤᱧᱟᱹᱜ ᱛᱮᱦᱮᱧᱟᱜ ᱨᱟᱹᱭ ᱫᱚ ᱱᱚᱣᱟᱧ ᱫᱚᱦᱚᱭᱮᱫᱟ, ᱟᱵᱚ ᱫᱚ ᱱᱚᱰᱮ ᱵᱚᱱ ᱫᱩᱲᱩᱵ ᱟᱠᱟᱱᱟ ᱟᱨ ᱠᱳᱢᱯᱟᱱᱤ ᱫᱚ ᱠᱩᱞᱟ ᱞᱟᱞᱟ ᱨᱮᱜᱮ ᱢᱮᱱᱟᱭᱟ, ᱱᱤᱛ ᱦᱚᱸ ᱪᱟᱞᱟᱜ ᱠᱟᱱ ᱜᱮᱭᱟ᱾ ᱟᱫᱚ ᱚᱠᱟ ᱫᱚ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱛᱟᱵᱚᱱᱟ, ᱢᱚᱬᱮ ᱢᱟᱹᱡᱷᱤ ᱵᱮᱥᱤ ᱦᱮᱱᱟᱜ ᱛᱟᱵᱚᱱᱟ, ᱫᱤᱥᱚᱢ ᱵᱮᱥᱤ ᱢᱟᱹᱡᱷᱤ ᱵᱮᱥᱤ ᱢᱮᱱᱟᱜ ᱛᱟᱵᱚᱱᱟ, ᱞᱚᱼᱵᱤᱨ ᱵᱮᱥᱤ ᱦᱚᱸ ᱢᱮᱱᱟᱜ ᱛᱟᱵᱚᱱᱟ᱾ ᱚᱱᱟᱛᱮ ᱛᱮᱦᱮᱧ ᱫᱚ ᱱᱚᱣᱟ ᱵᱚᱱ ᱮᱦᱚᱵ ᱠᱮᱫᱟ, ᱢᱩᱪᱟᱹᱫ ᱨᱮ ᱞᱚᱼᱵᱤᱨ ᱵᱮᱥᱤ ᱫᱚ ᱢᱮᱱᱟᱜ ᱜᱮᱭᱟ᱾ ᱩᱱ ᱡᱚᱠᱷᱮᱡ ᱴᱟᱢᱟᱠ ᱟᱨ ᱟᱜᱼᱥᱟᱨ ᱵᱚᱱ ᱥᱟᱵ ᱜᱮᱭᱟ᱾ ᱟᱫᱚ ᱤᱧᱟᱹᱜ ᱵᱤᱪᱟᱹᱨ ᱫᱚ ᱱᱚᱰᱮ ᱜᱮᱧ ᱢᱩᱪᱟᱹᱫ ᱮᱫᱟ ᱡᱮ ᱛᱮᱦᱮᱧ ᱫᱚ ᱨᱮᱡᱤᱥᱴᱟᱨ ᱨᱮ ᱚᱞ ᱠᱟᱛᱮ ᱭᱟ ᱱᱚᱰᱮᱱᱟᱜ ᱟᱫᱮᱥ ᱞᱮᱠᱟᱛᱮ ᱞᱮᱴᱟᱨ ᱯᱮᱰ ᱨᱮ ᱚᱞ ᱠᱟᱛᱮ ᱟᱵᱚ ᱠᱳᱢᱯᱟᱱᱤ ᱨᱮᱱ ᱚᱠᱚᱭ ᱫᱚ ᱱᱚᱰᱮ ᱦᱮᱰ ᱠᱟᱱᱟᱭ, ᱩᱱᱠᱩ ᱵᱚᱱ ᱮᱢᱟ ᱠᱚᱣᱟ ᱟᱨ ᱵᱚᱱ ᱢᱮᱛᱟ ᱠᱚᱣᱟ, ᱛᱤᱱ ᱦᱟᱹᱵᱤᱡ ᱱᱚᱰᱮᱱ ᱠᱚ ᱦᱚᱲ ᱥᱟᱶᱛᱮ, ᱡᱟᱭᱜᱟ ᱢᱟᱹᱞᱤᱠ ᱥᱟᱶᱛᱮ ᱜᱨᱟᱢ ᱥᱚᱵᱷᱟ, ᱢᱟᱱᱮ ᱟᱛᱳ ᱵᱟᱹᱭᱥᱤ, ᱢᱟᱹᱡᱷᱤ ᱵᱟᱹᱭᱥᱤ ᱵᱟᱝ ᱦᱩᱭᱩᱜᱼᱟ, ᱩᱱ ᱦᱟᱹᱵᱤᱡ ᱱᱚᱣᱟ ᱞᱟ ᱫᱚ ᱨᱚᱠᱟᱣ ᱦᱟᱛᱟᱲ ᱠᱟᱜ ᱯᱮ᱾ ᱜᱟᱞᱢᱟᱨᱟᱣ ᱠᱟᱛᱮ ᱜᱮᱯᱮ ᱞᱟᱭᱟ ᱥᱮ ᱪᱮᱫ? ᱟᱹᱠᱷᱤᱨ ᱚᱠᱚᱭᱮ ᱮᱢ ᱠᱟᱣᱫᱟ ᱩᱱᱤ ᱫᱚ ᱞᱟᱹᱭ ᱜᱮᱭᱟ ᱦᱟᱸᱜ᱾ ᱱᱤᱛ ᱦᱚᱸ ᱡᱩᱫᱤ ᱦᱮᱡ ᱞᱮᱱᱠᱷᱟᱱ ᱵᱚᱱ ᱜᱟᱞᱢᱟᱨᱟᱣ ᱠᱟᱜ ᱢᱚᱡᱽ ᱜᱮ᱾ ᱮᱱᱠᱷᱟᱱ ᱚᱸᱰᱮ ᱠᱟᱹᱢᱤ ᱡᱚᱝᱟᱜ ᱠᱟᱱᱟ᱾ ᱟᱨ ᱟᱵᱚ ᱫᱚ ᱚᱸᱰᱮ ᱢᱟᱭᱤᱠ ᱨᱮᱵᱚᱱ ᱨᱚᱲ ᱛᱷᱟᱠᱟᱣ ᱠᱟᱱᱟ᱾ ᱱᱤᱛᱟᱜ ᱞᱟᱹᱲᱦᱟᱹᱭ, ᱚᱱᱮᱧ ᱢᱮᱱ ᱠᱮᱫ ᱞᱮᱠᱟ, ᱱᱚᱜᱼᱚᱭ ᱱᱚᱣᱟ ᱠᱟᱜᱚᱡᱽ ᱯᱮ ᱧᱮᱞᱮᱫ ᱠᱟᱱ, ᱱᱚᱣᱟ ᱫᱚ ᱥᱩᱯᱨᱤᱢ ᱠᱳᱨᱴ ᱨᱮ ᱡᱟᱡᱽᱢᱮᱱᱴ ᱢᱮᱱᱟᱜᱼᱟ᱾ ᱟᱫᱚ ᱡᱟᱦᱟᱸᱭ ᱠᱚ ᱡᱳᱨ ᱜᱮᱵᱚᱱ ᱯᱷᱳᱴᱳ ᱫᱚᱦᱚ ᱫᱟᱲᱮᱭᱟᱜᱼᱟ᱾ ᱮᱱᱛᱮ ᱜᱤᱫᱽᱨᱟᱹ ᱨᱮᱧ ᱯᱟᱲᱦᱟᱜ ᱠᱟᱱ ᱛᱟᱦᱮᱱᱟ, ᱩᱱ ᱠᱚᱨᱮ ᱯᱷᱚᱨᱢᱩᱞᱟᱧ ᱫᱤᱥᱟᱹᱭᱟ, A plus B whole square᱾ ᱢᱮᱱᱠᱷᱟᱱ ᱱᱤᱛ ᱦᱚᱸ ᱤᱱᱟᱹ ᱯᱷᱚᱨᱢᱩᱞᱟ ᱜᱮ ᱪᱟᱞᱟᱜ ᱠᱟᱱᱟ᱾ ᱚᱱᱠᱟᱜᱮ ᱡᱩᱫᱤ ᱟᱵᱚ ᱟᱛᱳ ᱢᱟᱹᱡᱷᱤ ᱵᱟᱹᱭᱥᱤ, ᱭᱟ ᱢᱟᱹᱡᱷᱤ ᱯᱟᱨᱜᱟᱱᱟ ᱵᱟᱹᱭᱥᱤ, ᱞᱚ ᱵᱤᱨ ᱵᱟᱹᱭᱥᱤ, ᱡᱟᱦᱟᱸ ᱯᱨᱟᱫᱷᱤᱠᱚᱨᱚᱱ ᱜᱮ ᱵᱟᱭ ᱢᱟᱱᱟᱣ ᱵᱟᱛᱟᱣᱟ, ᱛᱮᱦᱮᱧ ᱟᱵᱚᱣᱟᱜ ᱵᱟᱹᱭᱥᱤ ᱢᱟᱱᱮ ᱵᱟᱭ ᱢᱟᱱᱟᱣ ᱵᱟᱛᱟᱣ ᱮᱫᱟ, ᱛᱚ ᱤᱥᱠᱟ ᱢᱟᱱᱮ ᱱᱚᱣᱟ ᱫᱤᱥᱚᱢ ᱨᱮ ᱡᱚᱛᱚ ᱞᱟᱹᱴᱩ ᱫᱷᱟᱣ ᱨᱮ ᱵᱤᱪᱟᱹᱨ ᱵᱟᱹᱭᱥᱤ ᱪᱮᱫ ᱠᱟᱱᱟ? Supreme court. ᱢᱟᱱᱮ ᱥᱩᱯᱨᱤᱢ ᱠᱳᱨᱴ ᱨᱮ ᱵᱤᱪᱟᱹᱨ ᱵᱟᱭ ᱢᱟᱱᱟᱣ ᱵᱟᱛᱟᱣ ᱮᱫᱟ᱾ ᱡᱟᱦᱟᱸᱭ ᱦᱚᱲ ᱥᱩᱯᱨᱤᱢ ᱠᱳᱨᱴ ᱨᱮ ᱵᱤᱪᱟᱹᱨ ᱵᱟᱭ ᱢᱟᱱᱟᱣ ᱵᱟᱛᱟᱣ ᱫᱟ, ᱤᱥᱠᱟ ᱢᱟᱱᱮ ᱱᱚᱣᱟ ᱫᱤᱥᱚᱢ ᱪᱟᱞᱟᱜ ᱠᱟᱱ, ᱱᱚᱣᱟ ᱵᱷᱟᱨᱚᱛ ᱨᱮ ᱥᱚᱝᱵᱤᱫᱷᱟᱱ ᱵᱟᱭ ᱢᱟᱱᱟᱣ ᱵᱟᱛᱟᱣ ᱫᱟ᱾ ᱛᱚ ᱱᱚᱣᱟ ᱨᱮᱜᱮ ᱚᱞ ᱢᱮᱱᱟᱜᱼᱟ, नागरिकता अधिनियम 1955 के तहत जो भी भारतीय व्यक्ति भारत की संविधान को नहीं मानता हो या उल्लंघन करता हो, तो उनकी नागरिकता स्वतः समाप्त हो जाती है। ᱫᱮᱥᱫᱨᱳᱦᱤ ᱨᱮ ᱥᱚᱡᱷᱮ ᱵᱚᱞᱚᱜᱼᱟ᱾ ᱵᱩᱡᱷᱟᱹᱣ? ᱚᱱᱟ ᱞᱮᱠᱟᱛᱮ ᱢᱟᱱᱟᱣ ᱛᱟᱵᱚᱱ ᱜᱮᱭᱟ ᱠᱚ, ᱵᱚᱛᱚᱨ ᱨᱮᱭᱟᱜ ᱡᱟᱦᱟᱸ ᱫᱚᱨᱠᱟᱨ ᱵᱟᱹᱱᱩᱜᱼᱟ᱾ ᱟᱨ ᱟᱜᱼᱥᱟᱨ ᱩᱴᱷᱟᱹᱣ ᱨᱮᱭᱟᱜ ᱡᱟᱦᱟᱸ ᱚᱱᱟ ᱡᱟᱹᱨᱩᱲ ᱫᱚ ᱵᱟᱹᱱᱩᱜᱼᱟ᱾ ᱢᱩᱪᱟᱹᱫ ᱚᱯᱥᱚᱱ ᱢᱮᱱᱟᱜᱼᱟ ᱞᱚ ᱵᱤᱨ ᱵᱟᱹᱭᱥᱤ᱾ ᱚᱠᱟ ᱡᱚᱠᱷᱮᱡ ᱞᱚ ᱵᱤᱨ ᱵᱟᱹᱭᱥᱤ ᱦᱩᱭᱩᱜᱼᱟ, ᱩᱱ ᱡᱚᱠᱷᱮᱡ ᱫᱚ ᱵᱩᱡᱷᱟᱹᱜ ᱛᱟᱵᱚᱱᱟ ᱛᱤᱦᱤᱧ ᱫᱚ ᱚᱠᱟ ᱫᱚ ᱟᱵᱚᱨᱮᱱ ᱥᱤᱫᱩ ᱠᱟᱹᱱᱦᱩ ᱡᱚᱠᱷᱮᱡ 1855 ᱨᱮ ᱦᱩᱞ ᱦᱩᱭ ᱞᱮᱱ, ᱚᱱᱟ ᱦᱩᱞ ᱞᱟᱹᱜᱤᱫ ᱞᱮ ᱪᱟᱞᱟᱜ ᱠᱟᱱᱟ᱾ ᱛᱚᱵᱮ ᱠᱷᱟᱱ ᱫᱤᱥᱚᱢ ᱯᱮᱲᱟ ᱠᱚ, ᱚᱸᱰᱮᱱᱟᱜ ᱵᱷᱤᱰᱤᱭᱳ ᱯᱮ ᱧᱮᱞ ᱠᱮᱫᱟ᱾ ᱛᱚᱵᱮ ᱠᱷᱟᱱ ᱞᱟᱦᱟ ᱥᱮᱫ ᱭᱟᱜ ᱠᱟᱛᱷᱟ ᱫᱚ ᱠᱟᱱᱟ, ᱚᱸᱰᱮ ᱚᱠᱟ ᱜᱟᱞᱢᱟᱨᱟᱣ ᱦᱩᱭᱮᱱ, ᱚᱠᱟ ᱫᱩᱯᱩᱲᱩᱵ ᱦᱩᱭᱮᱱ, ᱚᱱᱟ ᱫᱩᱯᱩᱲᱩᱵ ᱨᱮ ᱟᱹᱰᱤ ᱩᱛᱟᱹᱨ ᱢᱟᱹᱡᱷᱤ, ᱯᱟᱨᱟᱱᱤᱠ, ᱡᱚᱜᱽ ᱢᱟᱹᱡᱷᱤ ᱟᱨ ᱥᱮ ᱟᱹᱛᱩ ᱨᱮᱱ 16 ᱟᱱᱟ ᱨᱟᱭᱚᱛ ᱟᱹᱰᱤ ᱩᱛᱟᱹᱨ ᱠᱚ ᱡᱟᱨᱣᱟ ᱞᱮᱱᱟ᱾ ᱟᱨ ᱚᱱᱟ ᱫᱩᱯᱩᱲᱩᱵ ᱨᱮ ᱟᱹᱰᱤ ᱩᱛᱟᱹᱨ ᱠᱟᱛᱷᱟ ᱠᱚ ᱜᱟᱞᱢᱟᱨᱟᱣ ᱠᱮᱫᱟ᱾ ᱚᱱᱟ ᱫᱩᱯᱩᱲᱩᱵ ᱨᱮᱫᱚ ᱟᱵᱚᱣᱟᱜ ᱦᱚᱠ ᱚᱫᱷᱤᱠᱟᱨ ᱥᱮ ᱥᱚᱝᱵᱤᱫᱷᱟᱱ ᱨᱮᱭᱟᱜ ᱡᱟᱱᱠᱟᱨᱤ, ᱥᱚᱝᱵᱤᱫᱷᱟᱱ ᱪᱮᱫ ᱮ ᱢᱮᱱᱫᱟ, ᱟᱵᱚᱣᱟᱜ ᱚᱫᱷᱤᱠᱟᱨ ᱛᱤᱱᱟᱹᱜ ᱢᱮᱱᱟᱜᱼᱟ ᱥᱚᱝᱵᱤᱫᱷᱟᱱ ᱨᱮ, ᱚᱱᱟ ᱠᱚ ᱡᱚᱛᱚ ᱚᱲᱮ ᱚᱲᱯᱟᱛ ᱠᱚ ᱞᱟᱹᱭ ᱥᱚᱫᱚᱨ ᱠᱮᱫᱟ᱾ ᱟᱨ ᱥᱟᱶᱛᱮ ᱚᱸᱰᱮ ᱚᱠᱟ ᱜᱟᱞᱢᱟᱨᱟᱣ ᱦᱩᱭᱮᱱ, ᱚᱱᱟ ᱜᱟᱞᱢᱟᱨᱟᱣ ᱫᱚ ᱠᱷᱟᱥ ᱠᱟᱨᱛᱮ ᱮᱥᱤᱭᱟᱞ ᱠᱳᱢᱯᱟᱱᱤ ᱥᱟᱶᱛᱮ ᱜᱟᱞᱢᱟᱨᱟᱣ ᱦᱩᱭᱱᱟ᱾ ᱛᱚᱵᱮ ᱮᱥᱤᱭᱟᱞ ᱠᱳᱢᱯᱟᱱᱤ ᱥᱟᱶᱛᱮ ᱱᱚᱣᱟ ᱜᱮ ᱜᱟᱞᱢᱟᱨᱟᱣ ᱦᱩᱭᱱᱟ ᱡᱮ ᱮᱥᱤᱭᱟᱞ ᱠᱳᱢᱯᱟᱱᱤ ᱫᱚ ᱠᱚ ᱢᱮᱛᱟᱣᱟᱫᱮᱭᱟ, ᱱᱚᱣᱟ ᱚᱛ ᱦᱟᱥᱟᱢ ᱞᱟᱭᱮᱫ ᱠᱟᱱ, ᱱᱚᱣᱟ ᱫᱚ ᱚᱠᱚᱭᱟᱜ ᱚᱛ ᱦᱟᱥᱟ ᱠᱟᱱᱟ, ᱩᱱᱤ ᱵᱤᱱᱟᱹ ᱵᱩᱡᱷᱟᱹᱣ ᱛᱮ ᱪᱮᱫᱟᱜ ᱮᱢ ᱞᱟᱭᱫᱟ? ᱛᱚᱵᱮ ᱠᱷᱟᱱ ᱩᱱᱤ ᱠᱳᱢᱯᱟᱱᱤ ᱫᱚᱭ ᱞᱟᱹᱭ ᱠᱮᱫᱟ, ᱵᱟᱝᱢᱟ ᱤᱧ ᱫᱚ ᱱᱚᱣᱟ ᱚᱛ ᱦᱟᱥᱟ, ᱱᱚᱣᱟ ᱡᱟᱹᱢᱤᱱ ᱫᱚᱧ ᱠᱤᱨᱤᱧ ᱟᱠᱟᱫᱼᱟ᱾ ᱛᱚᱵᱮ ᱠᱷᱟᱱ ᱟᱨᱦᱚᱸ ᱠᱚ ᱠᱩᱞᱤ ᱠᱮᱫᱮᱭᱟ, ᱛᱚᱵᱮ ᱠᱷᱟᱱ ᱟᱢ ᱫᱚ ᱚᱠᱟᱨᱮᱢ ᱠᱤᱨᱤᱧ ᱠᱮᱫᱟ? ᱚᱠᱚᱭ ᱴᱷᱮᱡ ᱮᱢ ᱠᱤᱨᱤᱧ ᱠᱮᱫᱟ ᱱᱚᱣᱟ ᱚᱛ ᱦᱟᱥᱟ ᱫᱚ? ᱱᱚᱜᱼᱚᱭ ᱚᱠᱚᱭ ᱱᱚᱣᱟ ᱦᱟᱥᱟ ᱨᱮᱱ ᱢᱟᱹᱞᱤᱠ ᱢᱟ ᱱᱚᱜᱼᱚᱭ ᱱᱚᱰᱮ ᱢᱮᱱᱟᱜ ᱠᱚ, ᱢᱮᱱᱠᱷᱟᱱ ᱟᱢ ᱫᱚ ᱚᱠᱚᱭ ᱴᱷᱮᱱ ᱮᱢ ᱠᱤᱨᱤᱧ ᱠᱮᱫᱟ ᱢᱮᱱᱛᱮ᱾ ᱛᱚᱵᱮ ᱠᱷᱟᱱ ᱩᱱᱤ ᱠᱳᱢᱯᱟᱱᱤ ᱫᱚ ᱥᱟᱯᱷᱟ ᱥᱟᱹᱯᱷᱤ ᱛᱮᱭ ᱞᱟᱹᱭ ᱜᱚᱴᱟ ᱠᱮᱫᱟ, ᱵᱟᱝᱢᱟ ᱚᱱᱟ ᱚᱛ ᱦᱟᱥᱟ ᱫᱚ ᱡᱮᱞᱟ ᱨᱮᱱ DC ᱴᱷᱮᱱ ᱮ ᱠᱤᱨᱤᱧ ᱟᱠᱟᱫᱟ ᱢᱮᱱᱛᱮ ᱱᱚᱝᱠᱟᱭ ᱞᱟᱹᱭ ᱠᱮᱫᱟ᱾ ᱛᱚᱵᱮ ᱠᱷᱟᱱ ᱡᱚᱛᱚ ᱡᱟᱨᱣᱟ ᱟᱠᱟᱱ ᱢᱟᱹᱡᱷᱤ ᱠᱚ ᱱᱚᱣᱟ ᱠᱚ ᱜᱚᱴᱟ ᱥᱟᱞᱦᱟ ᱠᱮᱫᱟ ᱡᱮ ᱱᱩᱭ ECL company ᱚᱠᱟᱭ ᱞᱟᱭᱮᱫ ᱠᱟᱱ, ᱱᱩᱭ ᱢᱟ ᱫᱩᱥᱤ ᱢᱟᱭ ᱫᱩᱥᱤ ᱠᱟᱱ ᱜᱮ, ᱥᱟᱶᱛᱮ ᱱᱚᱣᱟ ᱠᱷᱚᱡ ᱟᱨᱦᱚᱸ ᱢᱟᱨᱟᱝ ᱫᱩᱥᱤ ᱚᱠᱚᱭ ᱫᱚ ᱱᱚᱣᱟ ᱚᱛ ᱦᱟᱥᱟᱭ ᱟᱹᱠᱷᱨᱤᱧ ᱟᱠᱟᱫ ᱡᱮᱞᱟ ᱨᱮᱱ DC ᱡᱚᱛᱚ ᱠᱷᱚᱱ ᱞᱟᱹᱴᱩ ᱫᱩᱥᱤᱫᱟᱨ ᱫᱚ ᱠᱟᱱᱟᱭ᱾ ᱛᱚᱵᱮ ᱠᱷᱟᱱ ᱢᱟᱹᱡᱷᱤ ᱯᱟᱨᱜᱟᱱᱟ ᱵᱟᱹᱭᱥᱤ ᱫᱚ ᱩᱱᱤ ᱠᱳᱢᱯᱟᱱᱤ, ᱚᱠᱟ ᱫᱚ ECL company, ᱢᱮᱛᱟᱣᱟᱫᱮᱭᱟ, ᱱᱚᱣᱟ ᱚᱠᱟ ᱚᱛ ᱦᱟᱥᱟᱢ ᱞᱟᱭᱮᱫ ᱠᱟᱱ, ᱱᱚᱣᱟ ᱠᱟᱹᱢᱤ ᱦᱚᱨᱟ ᱫᱚ ᱵᱚᱱᱫᱚ ᱦᱩᱭᱩᱜ ᱛᱟᱢᱟ᱾ ᱟᱨ ᱛᱤᱱ ᱦᱟᱹᱵᱤᱡ ᱱᱚᱣᱟ ᱨᱮᱱ ᱚᱠᱚᱭ ᱢᱟᱹᱞᱤᱠ ᱠᱟᱱᱟ ᱠᱚ, ᱚᱠᱚᱭᱟᱜ ᱦᱟᱥᱟ ᱡᱟᱹᱢᱤᱱ ᱠᱟᱱᱟ, ᱩᱱᱤ ᱥᱚᱸᱜᱮ ᱛᱤᱱ ᱦᱟᱹᱵᱤᱡ ᱢᱚᱡᱽ ᱛᱮ ᱵᱟᱢ ᱜᱟᱞᱢᱟᱨᱟᱣ ᱩᱨᱤᱡᱟ, ᱩᱱᱤ ᱴᱷᱮᱱ ᱵᱟᱢ ᱥᱟᱞᱦᱟᱢ ᱦᱟᱛᱟᱣᱟ, ᱩᱱ ᱦᱟᱹᱵᱤᱡ ᱱᱚᱣᱟ ᱦᱟᱥᱟ ᱫᱚ ᱵᱟᱢ ᱞᱟ ᱫᱟᱲᱮᱭᱟᱜᱼᱟ᱾ ᱛᱚᱵᱮ ᱠᱷᱟᱱ ECL company ᱦᱚᱸ ᱚᱱᱟ ᱠᱟᱛᱷᱟ ᱨᱮᱭ ᱨᱮᱵᱮᱱ ᱮᱱᱟ ᱟᱨ ᱞᱟᱦᱟ ᱥᱮᱭᱟᱜ ᱜᱟᱞᱢᱟᱨᱟᱣ ᱟᱹᱣᱨᱤ ᱦᱩᱭᱩᱜ ᱦᱟᱹᱵᱤᱡ ᱚᱱᱟ ᱞᱟ ᱨᱮᱭᱟᱜ ᱠᱟᱹᱢᱤ ᱫᱚ ᱵᱚᱱᱫ ᱨᱮᱭᱟᱜ ᱮ ᱦᱮᱸ ᱢᱟᱱᱟᱣ ᱮᱱᱟ᱾ ᱛᱚᱵᱮ ᱠᱷᱟᱱ ᱥᱟᱶᱛᱮ ᱩᱱᱤ ᱠᱳᱢᱯᱟᱱᱤ ᱫᱚ ᱱᱤᱭᱟᱹ ᱦᱚᱸᱭ ᱢᱮᱱ ᱠᱮᱫᱟ ᱡᱮ ᱚᱱᱟ ᱵᱟᱠᱷᱨᱟ ᱛᱮ ᱢᱤᱫᱴᱟᱝ ᱪᱤᱴᱷᱤ ᱚᱞᱟᱹᱧ ᱯᱮ ᱟᱨ ᱞᱟᱦᱟ ᱥᱮᱱᱟᱜ ᱜᱟᱞᱢᱟᱨᱟᱣ ᱛᱤᱥ ᱦᱩᱭᱩᱜᱼᱟ ᱚᱱᱟ ᱱᱮᱰᱟ ᱮᱢᱟᱣᱟᱹᱧ ᱯᱮ᱾ ᱛᱚᱵᱮ ᱠᱷᱟᱱ ᱩᱱᱨᱮ ᱡᱚᱛᱚ ᱢᱟᱹᱡᱷᱤ ᱠᱚ ᱠᱚ ᱜᱟᱞᱢᱟᱨᱟᱣ ᱠᱮᱫᱟ ᱟᱨ ᱚᱸᱰᱮ ᱜᱮ ᱡᱚᱛᱚ ᱫᱤᱱ ᱠᱚ ᱱᱤᱨᱫᱷᱟᱨᱤᱛ ᱠᱮᱫᱟ᱾ ᱚᱱᱟ ᱫᱤᱱ ᱫᱚ 30 ᱢᱟᱨᱪ 2025 ᱠᱚ ᱫᱚᱦᱚ ᱠᱮᱫᱟ᱾ ᱩᱱ ᱦᱤᱞᱳᱜ ᱫᱚ ECL company ᱟᱨ ᱟᱛᱳ ᱢᱟᱹᱡᱷᱤ ᱯᱟᱨᱜᱟᱱᱟ ᱵᱟᱹᱭᱥᱤ ᱟᱨ ᱥᱟᱶᱛᱮ DC ᱦᱚᱸ ᱚᱱᱟ ᱜᱟᱞᱢᱟᱨᱟᱣ ᱨᱮᱭ ᱥᱮᱞᱮᱫᱚᱜᱼᱟ ᱟᱨ ᱩᱱ ᱦᱤᱞᱳᱜ ᱫᱚ ᱜᱟᱞᱢᱟᱨᱟᱣ ᱦᱩᱭᱩᱜᱼᱟ᱾ ᱛᱚᱵᱮ ᱠᱷᱟᱱ ᱟᱛᱳ ᱢᱟᱹᱡᱷᱤ ᱯᱟᱨᱜᱟᱱᱟ ᱵᱟᱹᱭᱥᱤ ᱫᱚ ᱚᱱᱟ ᱟᱫᱮᱥ ᱪᱤᱴᱷᱤ ᱵᱮᱱᱟᱣ ᱠᱮᱫᱟ ᱟᱨ ECL company ᱮᱢᱟᱣᱟᱫᱮᱭᱟ ᱟᱨ ᱠᱟᱹᱢᱤ ᱫᱚ ᱨᱚᱠᱟᱣ ᱛᱟᱦᱮᱸ ᱦᱟᱛᱟᱲ ᱮᱱᱟ᱾ ᱛᱤᱱ ᱦᱟᱹᱵᱤᱡ ᱚᱱᱟ ᱨᱮᱭᱟᱜ ᱜᱟᱞᱢᱟᱨᱟᱣ ᱵᱟᱝ ᱦᱩᱭᱩᱜᱼᱟ, ᱩᱱ ᱦᱟᱹᱵᱤᱡ ᱫᱚ ᱠᱟᱹᱢᱤ ᱫᱚ ᱵᱚᱱᱫᱚ ᱜᱮ ᱛᱟᱦᱮᱸ ᱦᱟᱛᱟᱲᱚᱜᱼᱟ᱾ ᱛᱚᱵᱮ ᱠᱷᱟᱱ ᱥᱟᱱᱟᱢ ᱥᱟᱱᱛᱟᱞ ᱦᱚᱯᱚᱱ ᱠᱚ ᱥᱮ ᱥᱟᱱᱟᱢ ᱢᱟᱹᱡᱷᱤ ᱯᱟᱨᱜᱟᱱᱟ ᱵᱟᱹᱭᱥᱤ ᱨᱮᱱ ᱟᱹᱫᱤᱵᱟᱹᱥᱤ ᱠᱚ ᱥᱮ ᱦᱚᱲ ᱠᱚ, ᱩᱱᱠᱩᱣᱟᱜ ᱯᱟᱹᱦᱤᱞ ᱫᱚᱢ, ᱚᱠᱟ ᱫᱚ ᱟᱹᱰᱤ ᱫᱤᱱ ᱠᱷᱚᱱ ᱱᱚᱣᱟ ᱵᱤᱨᱳᱫᱷ ᱨᱮ ᱠᱚ ᱫᱩᱯᱲᱩᱵ ᱞᱮᱱ, ᱥᱚᱝᱜᱚᱴᱷᱚᱱ ᱠᱚ ᱵᱮᱱᱟᱣ ᱞᱮᱫ, ᱟᱹᱰᱤ ᱩᱛᱟᱹᱨ ᱦᱚᱲ ᱟᱹᱰᱤ ᱞᱮᱠᱟᱱᱟᱜ ᱥᱚᱝᱜᱚᱴᱷᱚᱱ ᱠᱚ ᱵᱮᱱᱟᱣ ᱞᱮᱫ ᱟᱨ ᱚᱱᱟ ᱵᱤᱨᱳᱫᱷ ᱨᱮᱠᱚ ᱛᱤᱸᱜᱩ ᱞᱮᱱ, ᱢᱮᱱᱠᱷᱟᱱ ᱱᱤᱛ ᱦᱟᱹᱵᱤᱡ ᱵᱟᱠᱚ ᱡᱤᱛᱠᱟᱹᱨ ᱫᱟᱲᱮ ᱟᱠᱟᱣᱫᱟ᱾ ᱢᱮᱱᱠᱷᱟᱱ ᱱᱤᱭᱟᱹ ᱫᱚᱢ ᱫᱚ ᱥᱟᱱᱟᱢ ᱢᱟᱹᱡᱷᱤ ᱠᱚ ᱥᱮ ᱥᱟᱱᱟᱢ ᱦᱚᱲ ᱠᱚ ᱥᱮ ᱟᱹᱫᱤᱵᱟᱹᱥᱤ ᱠᱚ ᱡᱚᱛᱚ ᱠᱚᱜᱮ ᱱᱤᱭᱟᱹ ᱫᱚ ᱯᱟᱹᱦᱤᱞ ᱫᱷᱟᱣ ᱚᱠᱟ ᱫᱚ ᱡᱤᱛᱠᱟᱹᱨᱚᱜ ᱨᱮᱭᱟᱜ ᱟᱸᱥ ᱠᱚ ᱧᱮᱞ ᱟᱠᱟᱫᱟ᱾ ᱵᱟᱝᱢᱟ ᱡᱤᱛᱠᱟᱹᱨᱚᱜ ᱨᱮᱭᱟᱜ ᱟᱸᱥ ᱧᱮᱞ ᱠᱟᱛᱮ ᱚᱸᱰᱮ ᱠᱷᱚᱱ ᱠᱚ ᱠᱩᱥᱤ ᱠᱩᱥᱤ ᱢᱚᱱᱮ ᱠᱟᱛᱮ ᱚᱲᱟᱜ ᱛᱮᱠᱚ ᱨᱩᱣᱟᱹᱲ ᱠᱟᱱᱟ᱾ ᱛᱚᱵᱮ ᱠᱷᱟᱱ ᱤᱧ ᱦᱚᱧ ᱟᱥᱟᱭᱟ ᱡᱮᱢᱚᱱ ᱟᱨ ᱥᱟᱱᱟᱢ ᱦᱚᱲᱟᱜ ᱟᱸᱥ ᱱᱤᱭᱟᱹ ᱜᱮ ᱛᱟᱦᱮᱱᱟ, ᱡᱮᱢᱚᱱ ᱦᱟᱥᱟ ᱵᱟᱧᱪᱟᱣ ᱞᱟᱹᱜᱤᱫ ᱚᱠᱟ ᱠᱚ ᱢᱟᱹᱡᱷᱤ ᱯᱟᱨᱜᱟᱱᱟ ᱵᱟᱹᱭᱥᱤ ᱠᱚ ᱛᱤᱸᱜᱩ ᱟᱠᱟᱱ, ᱱᱚᱣᱟ ᱨᱮᱠᱚ ᱡᱤᱛᱠᱟᱹᱨᱚᱜ ᱢᱟ ᱡᱮ ᱟᱨ ᱟᱵᱚᱣᱟᱜ ᱦᱟᱥᱟ ᱵᱟᱧᱪᱟᱜ ᱢᱟ᱾ ᱟᱨ ᱥᱟᱶᱛᱮ ᱥᱟᱱᱟᱢ ᱫᱤᱥᱚᱢ ᱯᱮᱲᱟ ᱠᱚᱴᱷᱮᱱ ᱤᱧᱟᱹᱜ ᱱᱮᱦᱚᱨ ᱛᱟᱦᱮᱱᱟ ᱡᱮ ᱚᱠᱟ 30 ᱢᱟᱨᱪ 2025 ᱚᱠᱟ ᱜᱟᱞᱢᱟᱨᱟᱣ ᱠᱚ ᱱᱮᱰᱟᱣ ᱟᱠᱟᱫ, ᱚᱱᱟ ᱱᱮᱰᱟ ᱨᱮ ᱡᱮᱢᱚᱱ ᱡᱩᱫᱤ ᱱᱚᱣᱟ ᱦᱟᱥᱟ ᱟᱨ ᱥᱮ ᱟᱵᱚᱣᱟᱜ ᱥᱚᱢᱟᱡᱽ ᱞᱟᱹᱜᱤᱫ ᱛᱷᱚᱲᱟ ᱜᱟᱱ ᱦᱚᱸ ᱫᱩᱞᱟᱹᱲ ᱟᱵᱚᱣᱟᱜ ᱢᱚᱱᱮ ᱨᱮ ᱢᱮᱱᱟᱜ ᱠᱷᱟᱡ, ᱛᱚᱵᱮ ᱚᱱᱟ ᱡᱟᱭᱜᱟ ᱨᱮ ᱚᱠᱟ ᱯᱟᱦᱟᱲᱯᱩᱨ ᱟᱛᱳ ᱨᱮ ᱚᱠᱟ ᱚᱸᱰᱮᱱᱟᱜ ᱦᱟᱥᱟ ᱠᱚ ᱞᱟᱭᱮᱫ ᱠᱟᱱ ᱥᱮ ᱦᱟᱥᱟ ᱨᱮᱡᱚᱜ ᱠᱟᱱ, ᱚᱱᱟ ᱡᱟᱭᱜᱟ ᱨᱮ ᱚᱠᱟ ᱫᱩᱯᱲᱩᱵ ᱠᱚ ᱫᱚᱦᱚ ᱟᱠᱟᱫ, ᱚᱱᱟ ᱫᱩᱯᱲᱩᱵ ᱨᱮ ᱜᱟᱫᱮᱞ ᱥᱮ ᱜᱟᱫᱮᱞ ᱦᱚᱲ ᱵᱚᱱ ᱥᱚᱦᱚᱨ ᱥᱮᱴᱮᱨᱚᱜ ᱢᱟ᱾ ᱢᱟ ᱛᱚᱵᱮ ᱥᱟᱱᱟᱢ ᱫᱤᱥᱚᱢ ᱯᱮᱲᱟ ᱠᱚ, ᱵᱷᱤᱰᱤᱭᱳ ᱫᱚ ᱟᱹᱰᱤ ᱡᱤᱞᱤᱧ ᱵᱟᱝ ᱠᱟᱛᱮ ᱱᱚᱰᱮ ᱨᱮᱜᱮᱧ ᱢᱩᱪᱟᱹᱫ ᱠᱟᱜ ᱠᱟᱱᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱯᱮ ᱠᱩᱥᱤ ᱯᱮ ᱟᱹᱭᱠᱟᱹᱣ ᱠᱮᱫᱟ, ᱛᱚᱵᱮ ᱞᱟᱭᱤᱠ ᱛᱟᱵᱚᱱ ᱯᱮ, ᱟᱨ ᱡᱟᱦᱟᱱᱟᱜ ᱚᱱᱠᱟᱱᱟᱜ ᱯᱮ ᱵᱩᱡᱷᱟᱹᱣ ᱠᱮᱫᱟ ᱱᱚᱣᱟ ᱵᱷᱤᱰᱤᱭᱳ ᱨᱮ, ᱛᱚᱵᱮ ᱥᱮᱭᱟᱨ ᱛᱟᱵᱚᱱ ᱯᱮ, ᱟᱨ ᱥᱟᱶᱛᱮ ᱡᱟᱦᱟᱱᱟᱜ ᱟᱯᱮᱭᱟᱜ ᱢᱚᱱᱮ ᱨᱮ ᱠᱟᱛᱷᱟ ᱡᱟᱦᱟᱱᱟᱜ ᱦᱤᱡᱩᱜ ᱠᱟᱱᱟ, ᱮᱸᱰᱮᱠᱷᱟᱱ ᱠᱚᱢᱮᱱᱴ ᱛᱮ ᱟᱯᱮᱭᱟᱜ ᱢᱚᱱᱮ ᱯᱮ ᱯᱩᱨᱩᱱ ᱛᱟᱯᱮᱭᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ, ᱟᱨ ᱥᱟᱶᱛᱮ ᱟᱨᱦᱚᱸ ᱱᱚᱣᱟ ᱨᱮᱭᱟᱜ ᱞᱟᱦᱟ ᱥᱮᱭᱟᱜ ᱠᱷᱚᱵᱚᱨ ᱵᱟᱰᱟᱭ ᱞᱟᱹᱜᱤᱫ ᱛᱮ ᱱᱚᱣᱟ ᱚᱱᱛᱚᱨ ᱟᱹᱨᱥᱤ ᱨᱮ ᱡᱚᱲᱟᱣ ᱦᱚᱣᱟ ᱛᱟᱦᱮᱱ ᱯᱮ᱾ ᱥᱟᱱᱟᱢ ᱠᱚ ᱟᱯᱮ ᱛᱟᱞᱟ ᱠᱷᱚᱱ ᱵᱤᱫᱟᱹᱧ ᱦᱟᱛᱟᱣ ᱫᱟ᱾ ᱢᱟ ᱥᱟᱱᱟᱢ ᱠᱚᱜᱮ ᱡᱚᱦᱟᱨ᱾